ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱛᱮᱦᱮᱧ ᱯᱟᱹᱦᱤᱞ ᱠᱟᱨᱡᱚᱠᱨᱚᱢ ᱭᱟ ᱯᱟᱹᱦᱤᱞ ᱥᱚᱵᱷᱟᱭ ᱥᱚᱧᱪᱟᱞᱚᱱᱮᱫ ᱛᱟᱵᱚᱱ ᱢᱟᱱᱚᱛᱟᱱ ᱥᱴᱮᱯᱷᱟᱱ ᱡᱤ, ᱥᱟᱛ ᱨᱮ ᱱᱚᱣᱟ ᱪᱷᱮᱛᱨᱚ ᱨᱮ ᱞᱟᱜᱟᱛᱟᱨ ᱟᱵᱚ ᱠᱚᱣᱟᱜ ᱥᱩᱠ ᱫᱩᱠ ᱥᱟᱶᱛᱮ ᱛᱤᱸᱜᱩ ᱛᱟᱦᱮᱱ ᱠᱟᱱ, ᱜᱚᱲᱚ ᱟᱵᱚᱱ ᱠᱟᱱ ᱟᱵᱚᱨᱮᱱ ᱢᱩᱠᱷ ᱚᱛᱤᱛᱷᱤ ᱜᱟᱛᱮ ᱠᱚᱲᱟ ᱢᱟᱱᱚᱛᱟᱱ ᱨᱚᱧᱡᱚᱱ ᱢᱟᱨᱟᱱᱰᱤ ᱡᱤ, ᱥᱟᱶᱛᱮ ᱱᱚᱣᱟ ᱚᱠᱟ ᱫᱚ ᱟᱵᱚ ᱵᱚᱱ ᱞᱟᱦᱟ ᱤᱫᱤ ᱟᱠᱟᱫ ᱠᱤᱱ ᱥᱮᱵᱚᱱ ᱞᱟᱦᱟ ᱟᱠᱟᱫ ᱠᱚ ᱟᱵᱚ ᱪᱷᱮᱛᱨᱚ ᱨᱮᱱ ᱱᱚᱣᱟ ᱟᱢᱲᱟᱯᱟᱲᱟ ᱯᱨᱚᱠᱷᱚᱸᱰ ᱨᱮᱱ ᱯᱨᱚᱢᱩᱠᱷ ᱥᱟᱦᱤᱵᱟ ᱥᱟᱦᱮᱵ ᱨᱟᱡᱩ ᱡᱤ, ᱥᱟᱶᱛᱮ ᱯᱨᱤᱭᱟ ᱡᱤ, ᱤᱱᱟᱹ ᱥᱟᱶ ᱥᱟᱶᱛᱮ ᱱᱚᱣᱟ ᱪᱷᱮᱛᱨᱚ ᱨᱮ ᱟᱵᱚᱨᱮᱱ ᱥᱚᱱᱛᱳᱥ ᱡᱤ, ᱢᱩᱱᱥᱤ ᱡᱤ, ᱟᱨ ᱱᱚᱣᱟ ᱪᱷᱮᱛᱨᱚ ᱨᱮᱱ ᱢᱩᱠᱷᱭᱟᱹ ᱢᱟᱱᱚᱛᱟᱱ ᱯᱟᱦᱟᱲᱤᱱ ᱡᱤ, ᱟᱨ ᱱᱚᱣᱟ ᱪᱷᱮᱛᱨᱚ ᱨᱮ ᱛᱤᱱᱟᱹᱜ ᱥᱟᱵᱷᱟ ᱞᱟᱹᱜᱤᱫ ᱭᱟ ᱟᱵᱚ ᱛᱷᱚᱲᱟ ᱜᱟᱱ ᱨᱟᱹᱥᱠᱟᱹ ᱦᱚᱪᱚ ᱵᱚᱱ ᱞᱟᱹᱜᱤᱫ ᱵᱮᱥ ᱠᱚᱢ ᱢᱤᱫ ᱵᱟᱨ ᱦᱟᱯᱛᱟ ᱠᱷᱚᱱ ᱨᱮᱸᱜᱮᱡ ᱜᱮ ᱛᱮᱛᱟᱝ ᱛᱮ ᱠᱚ ᱢᱮᱦᱱᱚᱛᱮᱫ ᱛᱟᱦᱮᱱ ᱱᱚᱰᱮ ᱨᱤᱱ ᱢᱟᱹᱡᱷᱤ ᱦᱟᱲᱟᱢ ᱥᱟᱶᱛᱮ ᱱᱚᱰᱮᱱ ᱠᱚ ᱚᱠᱟ ᱫᱚ ᱱᱚᱣᱟ ᱠᱚᱢᱤᱴᱤ ᱨᱮᱱ ᱠᱚᱲᱟ ᱠᱚ ᱠᱩᱲᱤ ᱠᱚ ᱵᱩᱡᱷᱟᱹᱣ ᱫᱟᱲᱮᱭᱟᱜ ᱠᱟᱹᱱᱟᱹᱧ ᱯᱟᱥᱮᱡ ᱱᱚᱝᱠᱟᱱ ᱠᱟᱨᱡᱚᱠᱨᱚᱢ ᱛᱷᱚᱲᱟ ᱟᱞᱟᱜᱽ ᱜᱮ ᱟᱹᱭᱠᱟᱹᱜ ᱠᱟᱱᱟ ᱟᱨ ᱯᱟᱹᱦᱤᱞ ᱫᱚᱢ ᱵᱚᱱ ᱱᱚᱣᱟ ᱠᱟᱨᱡᱚᱠᱨᱚᱢ ᱵᱚᱱ ᱢᱟᱱᱟᱣᱮᱫ ᱠᱟᱱᱟ ᱢᱮᱱᱛᱮ᱾ ᱟᱫᱚ ᱵᱚᱭᱦᱟ ᱠᱚ, ᱤᱧ ᱫᱚ ᱟᱹᱰᱤ ᱡᱟᱹᱥᱛᱤ ᱵᱷᱟᱥᱚᱱ ᱭᱟ ᱟᱹᱰᱤ ᱡᱟᱹᱥᱛᱤ ᱡᱟᱦᱟᱱᱟᱜ ᱞᱟᱹᱭ ᱚᱱᱠᱟ ᱞᱮᱠᱟ ᱫᱚ ᱵᱟᱹᱧ ᱦᱮᱡ ᱠᱟᱱᱟ᱾ ᱦᱮᱡ ᱞᱮᱱᱟᱹᱧ ᱟᱯᱮᱭᱟᱜ ᱢᱤᱫᱴᱮᱡ ᱨᱟᱹᱥᱠᱟᱹ ᱧᱮᱞ ᱡᱚᱝᱟᱜ᱾ ᱟᱫᱚ ᱚᱠᱛᱮ ᱯᱮ ᱮᱢᱟᱣᱟᱫᱤᱧᱟ, ᱚᱱᱟ ᱞᱟᱹᱜᱤᱫ ᱯᱷᱤᱨ ᱟᱨᱦᱚᱸ ᱟᱹᱰᱤ ᱟᱹᱰᱤ ᱥᱟᱨᱦᱟᱣ ᱤᱧ ᱮᱢᱟᱯᱮ ᱠᱟᱱᱟ᱾ ᱡᱟᱹᱥᱛᱤ ᱢᱮᱱ ᱠᱟᱛᱮ ᱫᱚ ᱵᱟᱝ ᱦᱩᱭ ᱫᱟᱲᱮᱭᱟᱜᱼᱟ᱾ ᱯᱟᱥᱮᱡ ᱱᱚᱣᱟ ᱵᱤᱥᱥᱚ ᱟᱹᱫᱤᱵᱟᱹᱥᱤ ᱫᱤᱵᱚᱥ ᱚᱠᱟ ᱵᱮᱱᱟᱨ ᱨᱮ ᱚᱞ ᱟᱠᱟᱱ ᱛᱟᱵᱚᱱ, ᱱᱚᱣᱟ ᱫᱚ ᱵᱤᱪ ᱠᱚᱢ 1994 ᱨᱮ ᱚᱠᱟ ᱫᱚ ᱥᱚᱝᱭᱩᱠᱛ ᱨᱟᱥᱴᱨ ᱨᱮᱭᱟᱜ ᱵᱟᱭᱴᱷᱚᱠ ᱦᱩᱭ ᱞᱮᱱᱟ, ᱢᱟᱦᱟᱥᱚᱵᱷᱟ ᱦᱩᱭ ᱞᱮᱱᱟ, ᱩᱱᱨᱮ ᱟᱹᱫᱤᱵᱟᱹᱥᱤ ᱠᱚ ᱪᱮᱫ ᱞᱮᱠᱟ ᱵᱚᱱ ᱵᱟᱧᱪᱟᱜᱼᱟ, ᱚᱱᱟ ᱞᱮᱠᱟᱛᱮ ᱢᱤᱫᱴᱮᱡ ᱴᱷᱟᱹᱭ ᱠᱚ ᱛᱤᱸᱜᱩ ᱠᱟᱡᱟᱠ ᱠᱮᱫᱟ, ᱢᱤᱫᱴᱮᱡ ᱴᱷᱤᱠᱟᱹᱱᱟ ᱠᱚ ᱮᱢᱟᱜ ᱵᱚᱱᱟ, ᱟᱨ ᱛᱟᱠᱤ ᱱᱚᱣᱟ ᱠᱷᱟᱹᱪᱞᱟᱹᱜ ᱨᱮ ᱥᱮ ᱱᱚᱣᱟ ᱰᱤᱸᱰᱟᱹ ᱨᱮ ᱟᱵᱚ ᱛᱤᱸᱜᱩ ᱠᱟᱛᱮ ᱟᱯᱱᱟᱨᱟᱜ ᱚᱠᱟ ᱵᱤᱪᱟᱨ ᱢᱮᱱᱟᱜ ᱛᱟᱵᱚᱱ, ᱟᱯᱱᱟᱨᱟᱜ ᱚᱠᱟ ᱥᱚᱝᱜᱚᱴᱷᱚᱱ ᱢᱮᱱᱟᱜ ᱛᱟᱵᱚᱱ, ᱟᱯᱱᱟᱨᱟᱜ ᱚᱠᱟ ᱜᱟᱞᱢᱟᱨᱟᱣ ᱢᱮᱱᱟᱜ ᱛᱟᱵᱚᱱ, ᱚᱱᱠᱟᱱᱟᱜ ᱵᱚᱱ ᱜᱟᱞᱢᱟᱨᱟᱣ ᱫᱟᱲᱮᱭᱟᱜᱼᱟ ᱢᱮᱱᱛᱮ᱾ ᱟᱫᱚ ᱤᱱᱟᱹᱜᱮ ᱱᱮᱥ ᱡᱚᱜᱮ ᱦᱩᱭᱮᱱ, ᱦᱤᱡᱩᱜ ᱠᱟᱱ ᱵᱚᱪᱷᱚᱨ ᱠᱷᱚᱱ ᱟᱨᱦᱚᱸ ᱚᱱᱠᱟ ᱜᱤᱧ ᱢᱮᱛᱟ ᱯᱮᱭᱟ ᱠᱤ ᱵᱟᱝ, ᱡᱚ ᱯᱮ ᱥᱮᱴᱮᱨ ᱠᱟᱱᱟ, ᱟᱹᱰᱤ ᱰᱷᱮᱨ ᱯᱮ ᱥᱮᱴᱮᱨ ᱠᱟᱱᱟ, ᱫᱟᱨᱟᱭ ᱫᱚᱢ ᱟᱨᱦᱚᱸ ᱚᱱᱠᱟ ᱜᱮ ᱥᱮᱴᱮᱨ ᱠᱟᱛᱮ ᱟᱯᱱᱟᱨᱟᱜ ᱚᱠᱟ ᱫᱚ ᱟᱹᱫᱤᱵᱟᱹᱥᱤ ᱫᱤᱵᱚᱥ ᱠᱟᱱᱟ, ᱚᱱᱟ ᱞᱟᱹᱜᱤᱫ ᱜᱟᱞᱢᱟᱨᱟᱣ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱨ ᱢᱤᱫᱴᱮᱡ ᱢᱮᱛᱟ ᱵᱚᱱᱟ, ᱤᱧ ᱦᱚᱧ ᱜᱟᱹᱞᱛᱤ ᱟᱠᱟᱫ ᱜᱮᱭᱟ᱾ ᱮᱱᱛᱮ ᱤᱧ ᱜᱮ ᱵᱟᱨ ᱵᱟᱨᱤᱧ ᱢᱮᱱᱮᱫ ᱛᱟᱦᱮᱱᱟ ᱠᱤ ᱠᱚᱢ ᱥᱮ ᱠᱚᱢ ᱢᱤᱫᱴᱮᱡ ᱫᱤᱵᱚᱥ, ᱚᱠᱟ ᱫᱚ ᱟᱵᱚ ᱟᱹᱫᱤᱵᱟᱹᱥᱤ ᱫᱤᱵᱚᱥ ᱠᱟᱱᱟ, ᱚᱱᱠᱟ ᱟᱭᱢᱟ ᱫᱤᱵᱚᱥ ᱢᱮᱱᱟᱜᱼᱟ᱾ ᱚᱠᱚᱭ ᱫᱚ ᱢᱚᱡᱽᱫᱩᱨ ᱫᱤᱵᱚᱥ ᱢᱮᱱᱟᱜᱼᱟ, ᱯᱷᱟᱞᱱᱟ ᱫᱤᱵᱚᱥ ᱢᱮᱱᱟᱜᱼᱟ, ᱢᱚᱦᱤᱞᱟ ᱫᱤᱵᱚᱥ ᱢᱮᱱᱟᱜᱼᱟ, ᱟᱭᱢᱟ ᱞᱮᱠᱟᱱ ᱫᱤᱵᱚᱥ ᱠᱚ ᱮᱢ ᱠᱟᱣᱟᱫ ᱵᱚᱱᱟ᱾ ᱚᱱᱟᱨᱮ ᱢᱤᱫᱴᱮᱡ ᱟᱵᱚᱣᱟᱜ ᱟᱹᱫᱤᱵᱟᱹᱥᱤ ᱫᱤᱵᱚᱥ ᱠᱚ ᱮᱢ ᱠᱟᱣᱟᱫ ᱵᱚᱱᱟ, ᱟᱨ ᱚᱱᱟ ᱫᱚ ᱨᱟᱥᱴᱨᱤᱭᱚ ᱥᱛᱚᱨ ᱨᱮᱫᱚ ᱵᱟᱝ, ᱵᱤᱥ ᱠᱚᱢ ᱵᱤᱥᱥᱚ ᱥᱛᱚᱨ ᱨᱮᱭᱟᱜ ᱠᱟᱱᱟ᱾ ᱭᱟᱱᱤ ᱠᱤ ᱟᱵᱚ ᱱᱚᱛᱮᱱᱟᱜ ᱵᱷᱟᱥᱟ ᱛᱮ ᱢᱮᱱ ᱞᱮᱠᱷᱟᱱ, ᱚᱠᱟ ᱫᱚ ᱯᱩᱨᱟ ᱵᱤᱥᱥᱚ, ᱯᱩᱨᱟ ᱫᱩᱱᱤᱭᱟᱹ ᱨᱮᱭᱟᱜ ᱢᱤᱫᱴᱮᱡ ᱥᱚᱝᱜᱚᱴᱷᱚᱱ ᱠᱟᱱᱟ, ᱠᱚᱢ ᱥᱮ ᱠᱚᱢ ᱵᱷᱟᱨᱚᱛ ᱢᱚᱛᱚ ᱨᱮᱭᱟᱜ ᱫᱚ ᱵᱟᱝ᱾ ᱟᱨ ᱟᱞᱟᱜᱽ ᱟᱞᱟᱜᱽ ᱟᱭᱢᱟ ᱞᱮᱠᱟᱱ ᱦᱚᱲ ᱢᱮᱱᱟᱜ ᱵᱚᱱᱟ᱾ ᱱᱚᱛᱮ ᱨᱮ ᱡᱮᱥᱮ ᱟᱹᱫᱤᱵᱟᱹᱥᱤ ᱢᱮᱱᱟᱜ ᱠᱚᱣᱟ, ᱦᱟᱱᱛᱮ ᱨᱮ ᱯᱟᱦᱟᱲᱤᱭᱟ ᱢᱮᱱᱟᱜ ᱠᱚᱣᱟ, ᱦᱟᱱᱛᱮ ᱨᱮ ᱢᱮᱪᱚ ᱢᱮᱱᱟᱜ ᱠᱚᱣᱟ, ᱦᱟᱱᱛᱮ ᱨᱮ ᱟᱭᱢᱟ ᱞᱮᱠᱟᱱ ᱚᱱᱠᱟ ᱢᱮᱱᱟᱜ ᱵᱚᱱᱟ᱾ ᱟᱫᱚ ᱚᱱᱟᱛᱤᱧ ᱢᱮᱱ ᱠᱮᱭᱟ ᱠᱤ ᱟᱯᱮ ᱵᱷᱟᱣᱱᱟ ᱫᱚᱦᱚᱭ ᱛᱟᱵᱚᱱ ᱯᱮ ᱠᱤ ᱵᱟᱝ ᱟᱹᱫᱤᱵᱟᱹᱥᱤ ᱫᱤᱵᱚᱥ ᱠᱟᱱᱟ, ᱚᱱᱟ ᱤᱭᱟᱹᱛᱮ ᱢᱤᱫ ᱫᱤᱱ ᱵᱟᱝ ᱢᱤᱫ ᱫᱤᱱ ᱯᱟᱹᱧᱪᱤ ᱯᱟᱲᱦᱟᱴ ᱛᱮᱜᱮ ᱦᱤᱡᱩᱜ ᱛᱟᱵᱚᱱ ᱯᱮ᱾ ᱮᱱᱛᱮ ᱤᱧ ᱦᱚᱸ ᱛᱤᱨᱤᱧ ᱩᱴᱷᱟᱹᱜ ᱠᱟᱱ ᱛᱟᱦᱮᱱᱟ, ᱤᱧ ᱦᱚᱧ ᱦᱩᱫᱤᱥ ᱠᱮᱫᱟ, ᱦᱟᱯᱮᱱ ᱰᱟᱹᱵᱽᱨᱟᱹ, ᱜᱚᱜᱚ ᱡᱚᱱᱟᱧ ᱞᱟᱹᱭ ᱫᱤᱧ ᱰᱟᱹᱵᱽᱨᱟᱹ ᱞᱮᱱ ᱜᱮ ᱛᱷᱚᱲᱟ ᱜᱟᱱ, ᱟᱹᱫᱤᱵᱟᱹᱥᱤ ᱫᱤᱵᱚᱥ ᱠᱟᱱᱟ, ᱚᱱᱛᱮᱧ ᱪᱟᱞᱟᱜᱼᱟ᱾ ᱛᱚᱵᱮ ᱚᱱᱛᱮ ᱠᱷᱚᱱ ᱦᱮᱡ ᱱᱟ ᱛᱚ ᱯᱟᱭᱨᱟᱜ ᱤᱧ ᱵᱚᱞᱚᱭᱮᱱᱟ, ᱯᱟᱭᱨᱟ ᱠᱷᱚᱱ ᱡᱚᱵ ᱤᱧ ᱩᱰᱩᱠ ᱮᱱᱟ, ᱩᱰᱩᱠ ᱮᱱ ᱠᱷᱟᱱ ᱧᱮᱞᱮ ᱠᱟᱱᱟ ᱜᱚᱜᱚ ᱡᱚᱱᱟ ᱯᱟᱹᱧᱪᱤ ᱛᱮᱢ ᱵᱟᱸᱫᱮ ᱴᱷᱤᱠ ᱠᱟᱱᱟ᱾ ᱟᱫᱚ ᱜᱚᱜᱚ ᱡᱚᱱᱟ ᱯᱟᱹᱧᱪᱤ ᱛᱮ ᱵᱟᱸᱫᱮ ᱴᱷᱤᱠ ᱠᱟᱱ ᱛᱟᱦᱮᱱ ᱠᱷᱟᱱ ᱫᱚ ᱤᱧ ᱫᱚ ᱚᱠᱟᱨᱤᱧ ᱧᱟᱢᱟ? ᱢᱤᱫᱴᱤᱡ ᱜᱮ ᱛᱟᱦᱮᱸ ᱠᱟᱱᱟ ᱯᱟᱹᱧᱪᱤ᱾ ᱟᱫᱚ ᱚᱱᱟ ᱱᱚᱣᱟᱴᱟᱜ ᱤᱧ ᱦᱚᱨᱚᱜ ᱠᱮᱫᱟ᱾ ᱟᱫᱚ ᱚᱱᱟ ᱤᱭᱟᱹᱛᱮ ᱛᱟᱭᱚᱢ ᱫᱟᱨᱟᱢ ᱠᱷᱚᱱ ᱫᱚ ᱩᱱᱤ ᱠᱷᱚᱱ ᱤᱧ ᱫᱚ ᱵᱟᱹᱧ ᱰᱩᱵᱩᱡᱚᱜᱼᱟ᱾ ᱵᱟᱝᱠᱷᱟᱱ ᱱᱚᱝᱠᱟ ᱜᱮ ᱮᱲᱮᱧᱟ᱾ ᱟᱫᱚ ᱚᱱᱟᱛᱮ ᱵᱚᱭᱦᱟ ᱠᱚ, ᱢᱤᱫ ᱵᱟᱨ ᱠᱟᱛᱷᱟ ᱟᱨᱤᱧ ᱞᱟᱹᱭ ᱛᱟᱵᱚᱱᱟ ᱠᱤ ᱟᱵᱚᱨᱮᱱ ᱢᱟᱨᱟᱝ ᱵᱩᱨᱩ ᱫᱚ ᱠᱟᱱᱟ ᱠᱤᱱ ᱥᱤᱫᱷᱩ ᱠᱟᱹᱱᱦᱩ᱾ ᱥᱤᱫᱷᱩ ᱠᱟᱹᱱᱦᱩ ᱠᱷᱟᱹᱛᱤᱨ ᱛᱮᱜᱮ ᱱᱟ ᱦᱮᱥᱮᱡ ᱥᱮᱠᱨᱮᱡ ᱢᱮᱱᱟᱜ ᱵᱚᱱᱟ᱾ ᱢᱮᱱᱠᱷᱟᱱ ᱟᱭᱢᱟ ᱦᱚᱲᱤᱧ ᱠᱩᱞᱤ ᱠᱮᱫ ᱠᱚᱣᱟ ᱠᱤ ᱦᱮᱸᱫᱟ ᱦᱚ ᱥᱤᱫᱷᱩ ᱠᱟᱹᱱᱦᱩ ᱯᱮ ᱵᱟᱲᱟᱭ ᱠᱟᱜ ᱠᱤᱱ ᱜᱮᱭᱟ? ᱠᱚ ᱢᱮᱱᱟ, ᱦᱮᱸ ᱞᱮ ᱵᱟᱲᱟᱭ ᱠᱟᱜ ᱠᱤᱱ ᱜᱮᱭᱟ᱾ ᱜᱚᱜᱚ ᱦᱚᱲᱤᱧ ᱠᱩᱞᱤ ᱠᱚᱣᱟ ᱠᱤ ᱥᱤᱫᱷᱩ ᱠᱟᱹᱱᱦᱩ ᱯᱮ ᱵᱟᱲᱟᱭ ᱠᱟᱜ ᱠᱤᱱᱟ? ᱟᱸᱡᱚᱢ ᱠᱟᱫᱟᱞᱮ, ᱵᱟᱹᱵᱩ ᱠᱚᱲᱟ ᱠᱚ ᱨᱚᱲ ᱵᱟᱲᱟ, ᱵᱟᱞᱮ ᱧᱮᱞ ᱠᱟᱜ ᱠᱤᱱᱟ᱾ ᱟᱫᱚ ᱚᱱᱟ ᱤᱭᱟᱹᱛᱮ ᱚᱠᱟ ᱥᱤᱫᱷᱩ ᱠᱟᱹᱱᱦᱩ ᱨᱮᱭᱟᱜ ᱞᱟᱹᱲᱦᱟᱹᱭ ᱛᱟᱦᱮᱸ ᱠᱟᱱᱟ, ᱚᱠᱟ ᱥᱤᱫᱷᱩ ᱠᱟᱹᱱᱦᱩ ᱠᱤᱱ ᱞᱟᱹᱲᱦᱟᱹᱭ ᱞᱮᱱᱟ, ᱩᱱᱠᱩ ᱠᱷᱟᱹᱛᱤᱨ ᱛᱮ ᱟᱵᱚ ᱦᱚᱸ ᱱᱚᱰᱮ ᱡᱤᱣᱮᱫ ᱢᱮᱱᱟᱜ ᱵᱚᱱᱟ᱾ ᱚᱠᱟ ᱫᱚ ᱱᱚᱣᱟ ᱡᱟᱭᱜᱟ ᱵᱚᱱ ᱧᱮᱞ ᱮᱫᱟ, ᱵᱤᱨ ᱵᱩᱨᱩ ᱵᱚᱱ ᱧᱮᱞ ᱮᱫᱟ, ᱥᱟᱱᱟᱢᱟᱜ ᱵᱚᱱ ᱧᱮᱞ ᱮᱫᱟ, ᱱᱚᱣᱟ ᱠᱚ ᱨᱟᱹᱠᱷᱤ ᱡᱩᱜᱤᱭᱟᱹ ᱞᱟᱹᱜᱤᱫ ᱫᱚ ᱥᱤᱫᱷᱩ ᱠᱟᱹᱱᱦᱩ ᱜᱮᱠᱤᱱ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱱᱤᱛᱚᱜ ᱥᱤᱵᱩ ᱥᱚᱨᱮᱱ ᱦᱚᱸᱭ ᱛᱟᱦᱮᱸ ᱠᱟᱱᱟ, ᱢᱮᱱᱠᱷᱟᱱ ᱥᱤᱵᱩ ᱥᱚᱨᱮᱱ ᱦᱚᱸ ᱱᱤᱛᱚᱜ ᱵᱟᱹᱲᱤᱡ ᱮᱱ ᱛᱟᱵᱚᱱ ᱛᱮ, ᱵᱮᱱᱟᱣ ᱮᱱ ᱛᱟᱵᱚᱱ ᱛᱮ ᱱᱚᱣᱟ ᱡᱷᱟᱲᱠᱷᱚᱸᱰ ᱯᱨᱚᱫᱮᱥ ᱫᱚ ᱛᱷᱚᱲᱟ ᱦᱟᱞᱠᱟ ᱧᱚᱜ ᱦᱩᱭ ᱠᱟᱱᱟ᱾ ᱚᱱᱟ ᱤᱭᱟᱹᱛᱮᱧ ᱢᱮᱱ ᱠᱮᱫ ᱛᱟᱵᱚᱱᱟ ᱠᱤ ᱵᱟᱝ, ᱠᱤ ᱦᱟᱨ ᱱᱚᱣᱡᱩᱣᱟᱱ ᱨᱮᱱ ᱠᱚᱲᱟ ᱠᱚ ᱠᱤ ᱟᱯᱱᱟᱨ ᱟᱯᱱᱟᱨ ᱦᱩᱫᱤᱥᱚᱜ ᱛᱟᱵᱚᱱ ᱯᱮ ᱟᱯᱱᱟᱨᱟᱜ ᱚᱫᱷᱤᱠᱟᱨ ᱟᱨ ᱦᱚᱠ ᱞᱟᱹᱜᱤᱫ, ᱠᱤ ᱤᱧ ᱦᱚᱸᱧ ᱥᱤᱵᱩ ᱥᱚᱨᱮᱱ ᱠᱟᱱ ᱜᱮᱭᱟ, ᱤᱧ ᱦᱚᱸᱧ ᱥᱤᱫᱷᱩ ᱠᱟᱹᱱᱦᱩ ᱠᱟᱱ ᱜᱮᱭᱟ, ᱟᱨ ᱤᱧ ᱦᱚᱸᱧ ᱵᱤᱨ ᱵᱟᱱᱴᱟ ᱵᱟᱡᱚᱭ ᱠᱟᱱ ᱜᱮᱭᱟ᱾ ᱛᱤᱱ ᱦᱟᱹᱵᱤᱡ ᱱᱚᱣᱟ ᱵᱟᱵᱚᱱ ᱦᱩᱫᱤᱥᱟ, ᱩᱱ ᱦᱟᱹᱵᱤᱡ ᱟᱵᱚᱨᱮᱱ ᱜᱚᱜᱚ ᱵᱟᱵᱟ, ᱟᱵᱚᱨᱮᱱ ᱮᱨᱟ ᱦᱚᱯᱚᱱ, ᱟᱵᱚᱨᱮᱱ ᱵᱤᱴᱤ ᱜᱤᱫᱽᱨᱟᱹ ᱠᱚ ᱟᱵᱚᱣᱟᱜ ᱡᱟᱭᱜᱟ ᱡᱚᱢᱤ ᱵᱩᱨᱩ ᱠᱚ ᱪᱮᱫ ᱪᱮᱫ ᱵᱟᱵᱚᱱ ᱵᱟᱧᱪᱟᱣ ᱫᱟᱲᱮᱭᱟᱜᱼᱟ᱾ ᱚᱱᱟᱨᱮ ᱟᱯᱱᱟᱨ ᱟᱯᱱᱟᱨ ᱢᱚᱱᱮ ᱠᱟᱛᱮ ᱫᱚᱦᱚᱭ ᱯᱮ ᱠᱤ ᱵᱟᱝ, ᱤᱧ ᱠᱟᱱ ᱜᱤᱭᱟᱹᱧ ᱟᱨ ᱤᱧ ᱜᱮ ᱵᱟᱧᱪᱟᱣ ᱠᱟᱹᱱᱟᱹᱧ᱾ ᱡᱟᱦᱟᱸᱭ ᱞᱟᱹᱭ ᱢᱟ ᱵᱟᱵᱚᱱ ᱵᱟᱧᱪᱟᱣ, ᱦᱟᱹᱱᱤ ᱞᱟᱹᱭᱟ ᱢᱟ ᱱᱟᱛᱮ ᱵᱚᱱ ᱱᱚᱝᱠᱟᱭᱟ᱾ ᱟᱯᱮ ᱱᱤᱭᱟᱹ ᱪᱷᱮᱛᱨᱚ ᱨᱮᱜᱮ ᱱᱚᱜᱼᱚᱭ ᱦᱮᱡ ᱟᱠᱟᱱᱟ, ᱦᱟᱢᱮᱥᱟ ᱤᱧ ᱜᱟᱛᱮ ᱠᱚᱲᱟ ᱢᱮᱱᱟᱭᱟ ᱢᱚᱛᱤᱞᱟᱞ ᱢᱟᱨᱟᱱᱰᱤ ᱡᱤ, ᱠᱤ ᱠᱚᱢ ᱥᱮ ᱠᱚᱢ ᱫᱤᱱ ᱨᱮ ᱢᱤᱫ ᱫᱤᱱ ᱫᱚᱞᱤᱧ ᱜᱟᱞᱢᱟᱨᱟᱣ ᱜᱮᱭᱟ ᱟᱹᱫᱤᱵᱟᱹᱥᱤ ᱥᱚᱢᱟᱡᱽ ᱵᱟᱵᱚᱫ ᱛᱮ᱾ ᱚᱱᱟ ᱛᱮᱞᱤᱧ ᱜᱟᱞᱢᱟᱨᱟᱜᱼᱟ ᱠᱤ ᱩᱱᱠᱩ ᱥᱮᱫ ᱦᱚᱸ ᱢᱤᱫᱴᱮᱡ ᱚᱱᱟ ᱠᱮᱱᱮᱞ ᱠᱚ ᱛᱚᱞ ᱠᱮᱫᱟ, ᱜᱟᱰᱟ ᱠᱚ ᱛᱚᱞᱮᱫ ᱠᱟᱱᱟ, ᱠᱤ ᱟᱭᱢᱟ ᱟᱭᱢᱟ ᱡᱟᱭᱜᱟ ᱩᱱᱠᱩ ᱵᱟᱹᱲᱤᱡ ᱤᱫᱤᱜ ᱠᱟᱱ ᱛᱟᱠᱚᱣᱟ᱾ ᱩᱱᱠᱩ ᱟᱵᱚ ᱥᱮᱫ ᱥᱮᱱ ᱠᱟᱛᱮ ᱵᱟᱵᱚᱱ ᱜᱚᱲᱚ ᱫᱟᱲᱮᱭᱟᱜ ᱠᱚᱣᱟ᱾ ᱡᱚᱵ ᱚᱱᱛᱮᱱᱟᱜ ᱚᱱᱟ ᱠᱚ ᱦᱩᱭ ᱵᱟᱲᱟᱭᱮᱱᱟ, ᱛᱚ ᱱᱚᱛᱮ ᱟᱯᱮ ᱥᱮᱫ ᱟᱹᱞᱩᱵᱮᱲᱟ ᱦᱚᱸ ᱠᱚᱭᱞᱟ ᱠᱚ ᱞᱟᱭᱮᱫ ᱠᱟᱱᱟ, ᱠᱤ ᱟᱞᱮ ᱥᱮᱫ ᱨᱮᱱ ᱦᱚᱲ ᱦᱮᱡ ᱠᱟᱛᱮ ᱵᱟᱞᱮ ᱜᱚᱲᱚ ᱫᱟᱲᱮᱭᱟᱜ ᱯᱮᱭᱟ᱾ ᱟᱫᱚ ᱚᱱᱟᱛᱮ ᱵᱟᱵᱚᱱ ᱨᱟᱹᱥᱠᱟᱹᱜ ᱢᱟ ᱠᱤ ᱛᱤᱦᱤᱧ ᱱᱚᱰᱮ ᱦᱩᱭ ᱠᱟᱱ ᱠᱷᱟᱱ, ᱜᱟᱯᱟ ᱦᱟᱸᱰᱮ ᱦᱩᱭ ᱠᱟᱱ ᱠᱷᱟᱱ, ᱢᱮᱭᱟᱝ ᱫᱚ ᱟᱵᱚ ᱴᱷᱮᱱ ᱦᱚᱸ ᱪᱟᱞᱟᱜᱼᱟ᱾ ᱚᱱᱟᱛᱮ ᱟᱹᱫᱤᱵᱟᱹᱥᱤ ᱢᱤᱫ ᱨᱮ ᱛᱟᱦᱮᱱ ᱛᱟᱵᱚᱱ ᱯᱮ᱾ ᱵᱚᱭᱦᱟ ᱠᱚ, ᱟᱨ ᱢᱤᱫᱴᱮᱡ ᱡᱷᱟᱸᱫᱚᱨ ᱡᱷᱟᱯᱚᱲ ᱡᱷᱚᱞᱟᱧ ᱜᱚᱜ ᱠᱟᱫᱟ, ᱚᱱᱟ ᱦᱚᱸᱯᱮ ᱧᱮᱞ ᱫᱟᱲᱮᱭᱟᱜᱼᱟ᱾ ᱱᱚᱣᱟ ᱡᱷᱚᱞᱟ ᱜᱚᱜ ᱨᱮᱭᱟᱜ ᱦᱚᱸ ᱢᱤᱫᱴᱮᱡ ᱠᱟᱨᱚᱱ ᱠᱟᱱᱟ, ᱢᱤᱫᱴᱮᱡ ᱢᱚᱱᱮ ᱠᱟᱱᱟ᱾ ᱱᱚᱣᱟ ᱵᱷᱤᱛᱨᱤ ᱨᱮ ᱢᱤᱫᱴᱮᱡ ᱜᱟᱢᱪᱷᱟ ᱢᱮᱱᱟᱜᱼᱟ᱾ ᱩᱫᱩᱜ ᱯᱮ᱾ ᱱᱚᱣᱟ ᱜᱟᱢᱪᱷᱟ ᱦᱚᱸ ᱱᱚᱣᱟ ᱨᱮᱜᱮ ᱛᱟᱦᱮᱱ ᱠᱟᱱᱟ᱾ ᱟᱫᱚ ᱱᱚᱣᱟ ᱜᱟᱢᱪᱷᱟ ᱫᱚ ᱚᱱᱟ ᱛᱮᱜᱮ ᱟᱨ ᱱᱚᱣᱟ ᱡᱷᱚᱞᱟ ᱫᱚ ᱚᱱᱟ ᱛᱮᱜᱮᱧ ᱜᱚᱜ ᱠᱟᱫᱟ ᱠᱤ ᱱᱚᱣᱟ ᱡᱷᱚᱞᱟ ᱫᱚ ᱱᱚᱛᱮᱱᱟᱜ ᱫᱚ ᱵᱟᱝ ᱠᱟᱱᱟ, ᱟᱥᱟᱢ ᱨᱮᱱᱟᱜ ᱠᱟᱱᱟ᱾ ᱟᱥᱟᱢ ᱠᱷᱚᱱ ᱜᱮ ᱢᱟᱸᱜᱟᱣ ᱠᱟᱱᱟ᱾ ᱢᱤᱫᱴᱮᱡ ᱯᱩᱠᱷᱨᱤ ᱟᱭᱳ ᱦᱚᱲ ᱚᱱᱛᱮ ᱨᱮ ᱦᱤᱡᱩᱜ ᱠᱟᱱ ᱛᱟᱦᱮᱱᱟ, ᱩᱱᱤ ᱢᱮᱛᱟ ᱫᱮ, "ᱟᱹᱜᱩ ᱛᱚᱨᱟᱧ ᱢᱮ, ᱟᱹᱜᱩ ᱛᱚᱨᱟᱧ ᱢᱮ᱾" ᱱᱚᱣᱟ ᱡᱷᱚᱞᱟ ᱟᱨ ᱱᱚᱣᱟ ᱜᱟᱢᱪᱷᱟ ᱜᱚᱜ ᱨᱮᱭᱟᱜ ᱢᱟᱠᱥᱚᱫ ᱤᱧ ᱪᱮᱦᱨᱟ ᱧᱮᱞᱚᱜ, ᱚᱱᱟ ᱫᱚ ᱵᱟᱝ ᱠᱟᱱᱟ᱾ ᱡᱮᱞᱮᱠᱟ ᱯᱟᱹᱦᱤᱞ ᱟᱥᱟᱢ ᱨᱮᱱ ᱦᱚᱲ ᱟᱹᱰᱤ ᱛᱟᱦᱟᱥ ᱱᱟᱦᱟᱥ ᱠᱚ ᱛᱟᱦᱮᱸ ᱠᱟᱱᱟ ᱟᱨ ᱟᱹᱰᱤ ᱠᱚᱢ ᱜᱮᱭᱟ ᱠᱚ, ᱟᱹᱰᱤ ᱥᱟᱸᱜᱮ ᱢᱮᱪᱚ ᱠᱚ ᱛᱩᱞᱩᱡ ᱠᱚ ᱞᱟᱹᱲᱦᱟᱹᱭᱱᱟ ᱟᱨ ᱩᱱᱠᱩᱣᱟᱜ ᱮᱠᱡᱩᱴ ᱠᱷᱟᱹᱛᱤᱨ ᱛᱮ ᱩᱱᱠᱩ ᱚᱸᱰᱮ ᱢᱮᱪᱚ ᱛᱩᱞᱩᱡ ᱥᱚᱝᱜᱷᱚᱨᱥ ᱨᱮ ᱢᱮᱱᱟᱜ ᱠᱚ ᱫᱟᱲᱮ ᱠᱟᱱᱟ᱾ ᱩᱱ ᱡᱚᱠᱷᱮᱡ ᱟᱵᱚ ᱥᱮᱫ ᱨᱮᱱ ᱱᱚᱛᱮ ᱨᱮᱱ ᱦᱚᱲ ᱥᱮᱱ ᱠᱟᱛᱮ ᱩᱱᱠᱩ ᱠᱚ ᱜᱚᱲᱚ ᱟᱠᱚ ᱠᱟᱱ ᱛᱟᱦᱮᱱᱟ᱾ ᱢᱮᱱᱠᱷᱟᱱ ᱱᱤᱛᱚᱜ ᱪᱮᱫ ᱦᱩᱭᱩᱜ ᱠᱟᱱᱟ? ᱱᱤᱛᱚᱜ ᱟᱵᱚ ᱥᱮᱫ ᱨᱮᱱ ᱱᱚᱛᱮ ᱨᱮᱱ ᱦᱚᱲ ᱛᱟᱦᱟᱥ ᱱᱟᱦᱟᱥ ᱢᱮᱱᱟᱜ ᱵᱚᱱ ᱠᱷᱟᱹᱛᱤᱨ ᱛᱮ ᱚᱱᱛᱮᱱ ᱠᱚ ᱦᱚᱲ ᱦᱮᱡ ᱠᱟᱛᱮ ᱟᱵᱚ ᱠᱚ ᱜᱚᱲᱚ ᱟᱵᱚᱱ ᱠᱟᱱᱟ᱾ ᱭᱟᱱᱤ ᱠᱤ ᱤᱧ ᱱᱚᱣᱟ ᱡᱷᱚᱞᱟ ᱟᱨ ᱱᱚᱣᱟ ᱜᱟᱢᱪᱷᱟ ᱫᱚ ᱟᱥᱟᱢ ᱨᱮᱭᱟᱜ ᱮᱠᱛᱟ ᱨᱮᱭᱟᱜ ᱯᱨᱚᱛᱤᱠ ᱞᱮᱠᱟᱛᱮ ᱤᱧ ᱜᱚᱜ ᱮᱫ ᱠᱟᱱᱟ, ᱛᱟᱠᱤ ᱦᱟᱢᱮᱥᱟ ᱤᱧ ᱤᱝᱜᱤᱛ ᱤᱧ ᱠᱤ ᱵᱟᱝ, ᱟᱢ ᱢᱤᱫᱴᱮᱱ ᱥᱚᱝᱜᱚᱴᱷᱚᱱ ᱞᱮᱠᱟ ᱛᱟᱦᱮᱱ ᱢᱮ, ᱥᱚᱝᱜᱚᱴᱷᱚᱱ ᱨᱮᱱ ᱦᱚᱲ ᱠᱚ ᱥᱚᱸᱜᱮ ᱛᱟᱦᱮᱱ ᱢᱮ, ᱛᱚᱵᱮ ᱟᱹᱱᱤᱡ ᱜᱮ ᱱᱚᱣᱟ ᱛᱟᱠᱚᱛ ᱱᱚᱰᱮ ᱛᱟᱦᱮᱱ ᱦᱩᱭ ᱫᱟᱲᱮᱭᱟᱜᱼᱟ᱾ ᱚᱱᱟ ᱤᱭᱟᱹᱛᱮ ᱟᱨᱦᱚᱸ ᱢᱤᱫᱴᱮᱡ ᱠᱟᱛᱷᱟᱧ ᱢᱮᱱ ᱠᱮᱫᱟ, ᱚᱱᱟ ᱛᱷᱚᱲᱟ ᱛᱷᱚᱲᱟ ᱠᱤ ᱵᱤᱥᱣ ᱟᱹᱫᱤᱵᱟᱹᱥᱤ ᱫᱤᱵᱚᱥ ᱨᱮ ᱯᱩᱨᱟᱹ ᱯᱩᱨᱟᱹ ᱦᱚᱲ ᱠᱚ ᱢᱟᱱᱟᱣᱮᱫ ᱠᱟᱱ ᱛᱟᱵᱚᱱᱟ᱾ ᱢᱮᱱᱠᱷᱟᱱ ᱟᱵᱚ ᱛᱮᱦᱮᱧ ᱯᱟᱹᱦᱤᱞ ᱵᱟᱝᱵᱚᱱ ᱢᱟᱱᱟᱣ ᱞᱮᱫᱟ᱾ ᱟᱨ ᱵᱤᱥᱣ ᱟᱹᱫᱤᱵᱟᱹᱥᱤ ᱫᱤᱵᱚᱥ ᱨᱮ ᱜᱚᱴᱷᱚᱱ ᱛᱤᱥ ᱦᱩᱭ ᱞᱮᱱᱟ? 1994 ᱨᱮ ᱯᱟᱥᱮᱡ ᱦᱩᱭ ᱞᱮᱱᱟ᱾ ᱟᱭᱢᱟ ᱯᱟᱲᱦᱟᱜ ᱞᱮᱠᱟ ᱦᱚᱲ ᱢᱮᱱᱟᱜ ᱵᱚᱱᱟ, ᱯᱟᱥᱮᱡ 94 ᱦᱩᱭ ᱞᱮᱱᱟ, 82 ᱨᱮ᱾ ᱛᱚ 82 ᱨᱮ ᱦᱩᱭ ᱞᱮᱱᱟ, ᱟᱨ 82 ᱠᱷᱚᱱ ᱱᱤᱛ ᱦᱟᱹᱵᱤᱡ ᱟᱵᱚ ᱵᱩᱡᱷᱟᱹᱣ ᱯᱮ ᱛᱤᱱᱟᱹᱜ ᱛᱟᱭᱚᱢ, ᱭᱟ ᱛᱤᱱᱟᱹᱜ ᱵᱟᱫ ᱨᱮ ᱟᱵᱚ ᱵᱚᱱ ᱢᱟᱱᱟᱣᱮᱫ ᱠᱟᱱᱟ, ᱛᱤᱱᱟᱹᱜ ᱵᱚᱪᱷᱚᱨ ᱦᱩᱭᱱᱟ᱾ 82 ᱠᱷᱚᱱ ᱱᱚᱛᱮ 90, 90 ᱠᱷᱚᱱ ᱱᱚᱛᱮ 20, 20 ᱠᱷᱚᱱ ᱱᱚᱛᱮ ᱱᱚᱜᱼᱚᱭ ᱱᱟᱦᱟᱜ 30 ᱦᱤᱡᱩᱜ ᱠᱟᱱᱟ᱾ ᱢᱟᱱᱮ 20, 25, 30 ᱵᱚᱪᱷᱚᱨ ᱵᱟᱫ ᱚᱱᱠᱟ ᱵᱚᱱ ᱢᱟᱱᱟᱣᱮᱫ ᱠᱟᱱᱟ᱾ ᱟᱫᱚ ᱡᱩᱫᱤ ᱟᱵᱚ ᱱᱚᱣᱟ ᱠᱚ ᱵᱟᱵᱚᱱ ᱛᱮᱭᱟᱨᱤ ᱫᱟᱲᱮᱭᱟᱜ ᱠᱷᱟᱱ, ᱵᱟᱵᱚᱱ ᱵᱩᱡᱷᱟᱹᱣ ᱫᱟᱲᱮᱭᱟᱜ ᱠᱷᱟᱱ, ᱵᱟᱵᱚᱱ ᱜᱟᱞᱢᱟᱨᱟᱣ ᱫᱟᱲᱮᱭᱟᱜ ᱠᱷᱟᱱ, ᱛᱚ ᱯᱷᱤᱨ ᱟᱵᱚ ᱪᱤᱠᱟᱹ ᱛᱮᱵᱚᱱ ᱥᱚᱝᱜᱚᱴᱷᱚᱱᱟ? ᱪᱤᱠᱟᱹᱛᱮ ᱟᱵᱚᱨᱮᱱ ᱟᱱᱮ ᱣᱟᱞᱟ ᱯᱤᱲᱦᱤ ᱪᱤᱠᱟᱹᱛᱮᱵᱚᱱ ᱥᱚᱝᱜᱚᱴᱷᱤᱛ ᱫᱟᱲᱮᱭᱟᱠᱚᱣᱟ? ᱚᱱᱟ ᱤᱭᱟᱹᱛᱮ ᱢᱤᱫᱴᱮᱡ ᱩᱫᱽᱫᱮᱥᱥᱚ ᱜᱮᱭᱟ ᱱᱮ ᱦᱚᱲᱟᱜ ᱠᱤ ᱜᱤᱫᱽᱨᱟᱹ ᱯᱟᱲᱦᱟᱣ ᱦᱚᱪᱚ ᱠᱚᱯᱮ᱾ ᱨᱮᱸᱜᱮᱡ ᱛᱮᱛᱟᱝ ᱱᱤᱝᱠᱟ ᱜᱮ ᱛᱟᱦᱮᱱᱟ, ᱜᱤᱫᱽᱨᱟᱹ ᱡᱟᱦᱟᱸ ᱴᱷᱮᱡ ᱜᱮ ᱯᱟᱲᱦᱟᱣ ᱦᱚᱪᱚ ᱠᱚ ᱛᱟᱵᱚᱱ ᱯᱮ᱾ ᱵᱚᱭᱦᱟ ᱠᱚ, ᱟᱨ ᱢᱤᱫᱴᱮᱡ ᱠᱟᱛᱷᱟᱧ ᱢᱮᱱ ᱮᱫᱟ᱾ ᱱᱚᱰᱮ ᱟᱭᱢᱟ ᱵᱚᱠᱛᱟ ᱠᱚ ᱢᱮᱱᱟᱜ ᱠᱚᱣᱟ, ᱯᱟᱥᱮᱡ ᱡᱟᱹᱥᱛᱤ ᱧᱚᱜ ᱥᱚᱢᱚᱭ ᱦᱟᱛᱟᱣ ᱮᱫᱟ᱾ ᱢᱮᱱᱠᱷᱟᱱ ᱢᱤᱫᱴᱮᱡ ᱠᱟᱛᱷᱟ ᱟᱨ ᱱᱤᱛ ᱤᱧ ᱨᱚᱲ ᱯᱮᱭᱟ ᱠᱤ ᱟᱵᱚ ᱟᱹᱫᱤᱵᱟᱹᱥᱤ ᱱᱤᱛ ᱵᱚᱱ ᱵᱤᱠᱷᱨᱟᱹᱣ ᱪᱩᱠᱟᱹᱣ ᱠᱟᱱᱟ᱾ ᱪᱮᱫ ᱞᱮᱠᱟ ᱵᱚᱱ ᱵᱤᱠᱷᱨᱟᱹᱣ ᱪᱩᱠᱟᱹᱣ ᱠᱟᱱᱟ? ᱠᱤ ᱚᱠᱚᱭ ᱢᱮᱱᱫᱟ ᱤᱧ ᱫᱚᱧ ᱠᱷᱨᱤᱥᱪᱟᱱ ᱵᱚᱭᱦᱟ ᱠᱟᱱᱟ, ᱚᱠᱚᱭ ᱢᱮᱱᱫᱟ ᱤᱧ ᱫᱚ ᱵᱟᱝ, ᱪᱤᱞᱤ, ᱥᱟᱯᱷᱟ ᱦᱚᱲ ᱠᱟᱹᱱᱟᱹᱧ, ᱚᱠᱚᱭ ᱢᱮᱱᱫᱟ ᱤᱧ ᱫᱚ ᱵᱟᱝ ᱵᱤᱨᱤᱱ ᱦᱚᱲ ᱠᱟᱱᱟ᱾ ᱴᱷᱤᱠ ᱜᱮᱭᱟ? ᱟᱨ ᱚᱱᱟ ᱞᱮᱠᱟ ᱯᱟᱥᱮᱡ ᱱᱚᱣᱟ ᱛᱷᱚᱲᱟ ᱤᱧ ᱚᱠᱟᱧ ᱨᱚᱲ ᱮᱫᱟ, ᱢᱚᱱᱮ ᱨᱮ ᱚᱠᱚᱭ ᱠᱚ ᱯᱟᱥᱮᱡ ᱠᱚᱥᱴᱚ ᱯᱮ ᱟᱹᱭᱠᱟᱹᱣ ᱠᱟᱱᱟ, ᱟᱹᱭᱠᱟᱹᱣ ᱠᱤᱧᱟᱹ ᱯᱮ, ᱢᱮᱱᱠᱷᱟᱱ ᱤᱧᱟᱹᱜ ᱢᱚᱱᱮ ᱨᱮ ᱚᱠᱟ ᱪᱚᱴ ᱢᱮᱱᱟᱜᱼᱟ, ᱚᱱᱟᱧ ᱞᱟᱹᱭ ᱟᱯᱮ ᱠᱟᱱᱟ᱾ ᱱᱚᱣᱟ ᱫᱚ ᱤᱧᱟᱹᱜ ᱫᱳᱥ ᱠᱟᱱᱟ᱾ ᱟᱵᱚ ᱠᱚ ᱦᱟᱹᱴᱤᱧ ᱠᱟᱜ ᱵᱚᱱᱟ ᱠᱷᱨᱤᱥᱪᱟᱱ, ᱱᱚᱱ ᱠᱷᱨᱤᱥᱪᱟᱱ, ᱯᱷᱤᱨ ᱱᱚᱛᱮ ᱥᱟᱯᱷᱟ ᱦᱚᱲ, ᱥᱟᱯᱷᱟ ᱦᱚᱲ ᱠᱚ ᱢᱮᱱᱟ, "ᱵᱟᱝ, ᱟᱞᱮ ᱫᱚᱞᱮ ᱦᱤᱱᱫᱩ ᱠᱟᱱᱟ᱾" ᱱᱚᱛᱮ ᱟᱯᱮ ᱯᱮ ᱢᱮᱱᱟ, "ᱟᱞᱮ ᱠᱷᱨᱤᱥᱪᱟᱱ ᱠᱟᱱᱟ᱾" ᱱᱚᱛᱮ ᱵᱤᱫᱤᱱ ᱦᱚᱲ ᱠᱚ ᱢᱮᱱᱟ, "ᱫᱟᱹᱲ ᱭᱟ, ᱟᱞᱮ ᱫᱚ ᱵᱤᱫᱤᱱ ᱦᱚᱲ ᱠᱟᱱᱟᱞᱮ᱾" ᱭᱟᱱᱤ ᱠᱤ ᱱᱚᱰᱮ ᱫᱚ ᱟᱵᱚ ᱛᱮᱫᱚ ᱵᱟᱵᱚᱱ ᱦᱟᱹᱴᱤᱧ ᱠᱟᱱᱟ ᱟᱨ ᱟᱵᱚ ᱛᱮ ᱱᱚᱣᱟ ᱫᱚ ᱵᱟᱵᱚᱱ ᱞᱟᱹᱭᱮᱫ ᱠᱟᱱᱟ᱾ ᱠᱟᱹᱦᱤ ᱱᱟ ᱠᱟᱹᱦᱤ ᱟᱵᱚ ᱛᱟᱞᱟᱨᱮ ᱦᱚᱲ ᱢᱮᱱᱟᱜ ᱠᱚᱣᱟ, ᱟᱵᱚ ᱠᱚ ᱦᱟᱹᱴᱤᱧ ᱦᱚᱪᱚ ᱠᱟᱱᱟ᱾ ᱦᱤᱡᱩᱜ ᱠᱟᱱ ᱱᱤᱭᱟᱹ ᱭᱟ ᱫᱟᱨᱟᱭ ᱵᱚᱪᱷᱚᱨ ᱢᱤᱫᱴᱮᱡ ᱡᱚᱱᱜᱚᱱᱱᱟ ᱦᱩᱭᱩᱜ ᱛᱟᱵᱚᱱᱟ᱾ ᱟᱞᱮ ᱚᱠᱟ ᱛᱤᱨᱭᱳ ᱥᱚᱝᱥᱛᱷᱟ ᱚᱱᱛᱮ ᱞᱮ ᱜᱟᱞᱢᱟᱨᱟᱜ ᱠᱟᱱᱟ ᱥᱮ ᱛᱤᱨᱭᱳ ᱥᱚᱝᱥᱛᱷᱟ ᱠᱷᱚᱱ ᱞᱮ ᱡᱟᱨᱣᱟᱭᱮᱫ ᱠᱚᱣᱟ ᱦᱚᱲ, ᱤᱱᱟᱹᱜᱮ ᱟᱞᱮ ᱫᱚᱞᱮ ᱞᱟᱹᱭ ᱟᱠᱚ ᱠᱟᱱᱟ ᱠᱤ ᱚᱠᱟ ᱡᱚᱱᱜᱚᱱᱱᱟ ᱦᱩᱭᱩᱜ ᱛᱟᱵᱚᱱᱟ, ᱚᱱᱟ ᱫᱚ ᱢᱤᱫᱴᱮᱡ ᱥᱴᱮᱴᱢᱮᱱᱴ ᱞᱮᱠᱟᱛᱮ ᱦᱮᱡ ᱮᱱᱟ ᱠᱤ ᱵᱟᱝ ᱡᱟᱛᱤᱜᱚᱛ ᱡᱚᱱᱜᱚᱱᱱᱟ ᱦᱩᱭᱩᱜᱼᱟ᱾ ᱟᱜᱟᱨ ᱡᱟᱛᱤᱜᱚᱛ ᱡᱚᱱᱜᱚᱱᱱᱟ ᱦᱩᱭᱩᱜᱼᱟ, ᱛᱚ ᱯᱷᱤᱨ ᱱᱟᱛᱮ ᱠᱚ ᱢᱮᱱᱫᱟ ᱵᱟᱝ, ᱱᱚᱛᱮ ᱫᱚ ᱩᱱᱠᱩ ᱱᱟᱛᱮ ᱠᱚ ᱪᱮᱫ ᱪᱚᱠᱚ ᱢᱮᱱᱮᱫ ᱠᱟᱱᱟ, ᱥᱟᱨᱱᱟ ᱫᱷᱚᱨᱚᱢ, ᱥᱟᱨᱱᱟ ᱡᱚᱱᱜᱚᱱᱱᱟ, ᱚᱱᱟ ᱠᱳᱰ ᱦᱩᱭᱩᱜ ᱠᱟᱱᱟ᱾ ᱢᱮᱱᱠᱷᱟᱱ ᱤᱧ ᱥᱮᱫ ᱠᱷᱚᱱ ᱢᱤᱫᱴᱮᱡ ᱥᱟᱸᱫᱮᱥ ᱤᱧ ᱮᱢᱟᱯᱮ ᱠᱟᱱᱟ ᱠᱤ ᱱᱚᱰᱮ ᱟᱜᱟᱨ ᱠᱳᱰ ᱵᱚᱱ ᱠᱷᱚᱡᱚᱜ ᱠᱷᱟᱱ, ᱛᱚ ᱟᱹᱫᱤᱵᱟᱹᱥᱤ ᱠᱳᱰ ᱵᱚᱱ ᱠᱷᱚᱡᱚᱜᱼᱟ᱾ ᱪᱟᱦᱮ ᱟᱢ ᱡᱟᱦᱟᱸᱴᱟᱜ ᱜᱮ ᱫᱷᱚᱨᱚᱢ ᱢᱮ, ᱪᱟᱦᱮ ᱟᱢ ᱡᱟᱦᱟᱸ ᱴᱷᱮᱡ ᱜᱮ ᱡᱟᱦᱟᱸᱭ ᱜᱮ ᱵᱷᱳᱴ ᱮᱢᱟᱭ ᱢᱮ, ᱚᱱᱟ ᱛᱩᱞᱩᱡ ᱫᱚ ᱢᱚᱛᱞᱚᱵ ᱫᱚ ᱟᱞᱚᱯᱮ ᱫᱚᱦᱚᱭᱟ᱾ ᱛᱤᱱ ᱦᱟᱹᱵᱤᱡ ᱱᱚᱣᱟ ᱠᱚ ᱠᱷᱚᱡ ᱪᱮᱛᱟᱱ ᱵᱟᱵᱚᱱ ᱨᱟᱠᱟᱵᱟ, ᱩᱱ ᱦᱟᱹᱵᱤᱡ ᱟᱹᱫᱤᱵᱟᱹᱥᱤ ᱥᱚᱝᱜᱚᱴᱷᱚᱱ ᱫᱚ ᱡᱟᱦᱟᱸ ᱤᱭᱟᱹ ᱜᱮ ᱵᱟᱹᱱᱩᱜᱼᱟ᱾ ᱚᱱᱟ ᱤᱭᱟᱹᱛᱮ ᱡᱟᱦᱟᱸᱭ ᱵᱚᱭᱦᱟ ᱜᱮ ᱡᱟᱦᱟᱱᱟᱜ ᱜᱮᱯᱮ ᱫᱷᱚᱨᱚᱢᱮ ᱠᱟᱱ, ᱚᱱᱟ ᱛᱩᱞᱩᱡ ᱢᱚᱛᱞᱚᱵ ᱫᱚ ᱟᱞᱚᱯᱮ ᱫᱚᱦᱚᱭᱟ᱾ ᱫᱷᱚᱨᱚᱢ ᱨᱮᱭᱟᱜ ᱞᱟᱹᱲᱦᱟᱹᱭ ᱟᱞᱚᱯᱮ ᱫᱚᱦᱚᱭᱟ᱾ ᱡᱟᱦᱟᱸᱭ ᱵᱚᱭᱦᱟ ᱡᱟᱦᱟᱸ ᱡᱟᱦᱟᱸᱭ ᱜᱮ ᱵᱷᱳᱴ ᱯᱮ ᱮᱢᱟ ᱠᱚ ᱠᱟᱱ, ᱚᱱᱟ ᱨᱮᱭᱟᱜ ᱦᱚᱸ ᱞᱟᱹᱲᱦᱟᱹᱭ ᱟᱞᱮ ᱫᱚᱦᱚᱭᱟ᱾ ᱵᱟᱥ ᱢᱤᱫᱴᱮᱡ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱠᱳᱰ ᱦᱩᱭᱩᱜ ᱞᱮᱠ ᱠᱟᱱᱟ᱾ ᱟᱹᱫᱤᱵᱟᱹᱥᱤ ᱟᱜᱟᱨ ᱥᱟᱱᱟᱢ ᱦᱚᱲ ᱚᱱᱟ ᱨᱮᱜᱮ ᱵᱚᱱ ᱦᱮᱡ ᱪᱟᱵᱟ ᱞᱮᱱᱠᱷᱟᱱ ᱛᱚ ᱱᱤᱥᱪᱤᱛ ᱜᱮᱭᱟ ᱠᱤ ᱵᱟᱨᱦᱮ ᱨᱮᱱ ᱦᱚᱲ ᱛᱷᱟᱨ ᱛᱷᱟᱨᱟᱜ ᱠᱚ ᱮᱦᱚᱵᱟ᱾ ᱪᱮᱫᱟᱜ ᱮᱱᱛᱮ ᱱᱚᱣᱟ ᱠᱚᱫᱚ ᱟᱹᱰᱤ ᱢᱟᱨᱟᱝ ᱥᱚᱲᱭᱚᱱᱛᱨᱚ ᱠᱟᱱᱟ᱾ ᱟᱨ ᱟᱹᱰᱤ ᱢᱟᱨᱟᱝ ᱥᱚᱲᱭᱚᱱᱛᱨᱚ ᱠᱷᱟᱹᱛᱤᱨ ᱛᱮᱜᱮ ᱟᱵᱚ ᱱᱚᱰᱮ ᱵᱚᱱ ᱯᱷᱟᱸᱥᱟ ᱦᱩᱣᱟ ᱢᱮᱱᱟᱜ ᱵᱚᱱᱟ ᱟᱨ ᱵᱚᱱ ᱞᱟᱹᱲᱦᱟᱹᱭ ᱠᱟᱱᱟ, ᱨᱚᱲ ᱫᱟᱵᱚᱱ᱾ ᱚᱱᱟ ᱤᱭᱟᱹᱛᱮ ᱟᱨ ᱢᱤᱫᱴᱮᱡ ᱪᱷᱳᱴᱟ ᱥᱟ ᱠᱟᱛᱷᱟᱧ ᱞᱟᱹᱭ ᱵᱚᱱᱟ ᱠᱤ ᱱᱚᱣᱟ SPT act ᱫᱟᱭᱨᱮ ᱨᱮ ᱢᱚᱡᱽ ᱢᱚᱡᱽ ᱢᱟᱦᱟᱥᱚᱭ ᱦᱚᱲᱤᱧ ᱠᱩᱞᱤ ᱠᱮᱫ ᱠᱚᱣᱟ᱾ ᱠᱚᱢ ᱥᱮ ᱠᱚᱢ SPT act ᱨᱮᱭᱟᱜ ᱯᱮ ᱫᱚᱢ ᱜᱟᱱ ᱟᱞᱮ ᱠᱟᱨᱥᱟᱞᱟ ᱞᱮ ᱦᱩᱭ ᱦᱚᱪᱚ ᱠᱮᱫᱟ᱾ ᱯᱮ ᱫᱚᱢ ᱜᱟᱱ ᱠᱟᱨᱥᱟᱞᱟ ᱞᱮ ᱦᱩᱭ ᱦᱚᱪᱚ ᱠᱮᱫ ᱠᱷᱟᱱ ᱚᱱᱟᱨᱮ ᱢᱤᱫᱴᱮᱡ ᱚᱠᱚᱭ ᱫᱚ ᱢᱚᱦᱮᱱᱫᱨᱚ ᱴᱩᱰᱩ ᱠᱟᱱᱟᱭ, ᱯᱟᱹᱠᱩᱲᱤᱭᱟ ᱨᱮᱱ, ᱩᱱᱤ ᱦᱤᱡᱩᱜ ᱠᱟᱛᱮ ᱞᱟᱹᱭ ᱠᱟᱱᱟ, ᱟᱨ ᱡᱟᱹᱥᱛᱤ ᱫᱚ ᱵᱟᱝ, ᱯᱟᱲᱦᱟᱣ ᱞᱮᱠᱷᱟ ᱦᱚᱲ ᱜᱮ ᱯᱟᱹᱦᱤᱞ ᱫᱚᱞᱮ ᱮᱦᱚᱵ ᱠᱮᱫᱟ ᱠᱤ ᱢᱟᱦᱟᱥᱚᱭ ᱠᱚᱜᱮ ᱞᱮ ᱢᱮᱛᱟ ᱠᱚᱣᱟ, ᱦᱮᱸ ᱫᱟ, ᱢᱟ ᱵᱚᱱ ᱤᱭᱟᱹ᱾ 20, 25, 30 ᱦᱟᱹᱵᱤᱡ ᱜᱟᱱ ᱞᱮ ᱦᱚᱲ ᱞᱮ ᱡᱟᱨᱣᱟᱭᱮᱱᱟ᱾ ᱡᱚᱵᱠᱤ ᱡᱚᱵ ᱢᱟᱦᱟᱥᱚᱭ ᱠᱟᱱᱟᱭ, ᱚᱠᱚᱭ ᱚᱠᱟ ᱪᱚᱭ ᱱᱚᱠᱨᱤ ᱠᱟᱱᱟ, ᱚᱠᱚᱭ ᱯᱟᱲᱦᱟᱣ ᱞᱮᱠᱷᱟ ᱦᱚᱲ ᱠᱟᱱᱟᱭ, ᱟᱹᱰᱤ ᱢᱚᱡᱽ ᱢᱚᱡᱽ ᱦᱚᱲ᱾ ᱠᱩᱞᱤ ᱠᱮᱫ ᱠᱚᱣᱟᱞᱮ ᱠᱤ ᱵᱟᱝ, ᱱᱚᱣᱟ SPT act ᱨᱮ ᱟᱢ ᱢᱟᱥᱮ ᱛᱷᱚᱲᱟ ᱜᱟᱱ ᱞᱟᱹᱭ ᱛᱟᱵᱚᱱ ᱢᱮ᱾ ᱛᱚᱵᱮ 30 ᱡᱚᱱᱟ ᱨᱮ ᱢᱚᱴᱷᱮ ᱵᱟᱨᱭᱟ ᱜᱟᱱ ᱦᱚᱲ ᱜᱮ ᱛᱷᱚᱲᱟ ᱜᱟᱱ ᱞᱟᱦᱟ ᱥᱮᱫ ᱠᱤᱱ ᱞᱟᱹᱭ ᱠᱮᱫᱟ, ᱵᱟᱹᱠᱤ ᱫᱚ 28 ᱡᱚᱱᱟ ᱫᱚᱠᱚ ᱢᱮᱱ ᱠᱮᱫᱟ, "ᱤᱧ ᱫᱚ ᱵᱟᱹᱧ ᱵᱟᱲᱟᱭᱟ, ᱠᱷᱟᱹᱞᱤᱧ ᱵᱟᱲᱟᱭᱟ ᱡᱟᱭᱜᱟ ᱡᱩᱢᱤ ᱵᱟᱝ ᱟᱹᱠᱷᱨᱤᱧ᱾" ᱟᱫᱚ ᱤᱧ ᱫᱚ ᱚᱱᱟ ᱫᱚ ᱵᱟᱹᱧ ᱢᱮᱛᱟᱣ ᱯᱮᱭᱟ, ᱤᱧ ᱫᱚ ᱚᱱᱟᱧ ᱢᱮᱛᱟᱣ ᱯᱮᱭᱟ ᱠᱤ ᱡᱟᱦᱟᱸᱭ ᱜᱮ ᱟᱜᱟᱨ ᱛᱷᱚᱲᱟ ᱜᱟᱱ ᱚᱠᱛᱮ ᱯᱮ ᱧᱟᱢᱮᱫ ᱠᱟᱱ ᱠᱷᱟᱱ, ᱚᱱᱟ SPT act ᱫᱚ ᱟᱵᱚᱣᱟᱜ ᱵᱷᱚᱵᱤᱥ, ᱟᱵᱚᱣᱟᱜ ᱡᱩᱢᱤ, ᱟᱵᱚᱣᱟᱜ ᱵᱩᱨᱩ, ᱟᱵᱚᱣᱟᱜ ᱜᱤᱫᱽᱨᱟᱹ, ᱟᱵᱚᱣᱟᱜ ᱵᱷᱚᱵᱤᱥ, ᱟᱵᱚ ᱛᱩᱞᱩᱡ ᱡᱚᱲᱟᱣ ᱦᱩᱣᱟ ᱡᱤᱱᱤᱥ ᱠᱟᱱᱟ᱾ ᱚᱱᱟ ᱤᱭᱟᱹᱛᱮ SPT act ᱪᱮᱫ ᱠᱟᱱᱟ ᱢᱮᱱᱛᱮ ᱛᱷᱚᱲᱟ ᱜᱟᱱ ᱯᱟᱲᱦᱟᱣ ᱛᱟᱵᱚᱱ ᱯᱮ᱾ ᱟᱨ ᱦᱟᱨ ᱵᱚᱭᱦᱟ ᱜᱮ ᱱᱚᱣᱟ ᱠᱚ ᱵᱟᱲᱟᱭ ᱠᱮᱫ ᱵᱚᱞᱮ SPT act ᱜᱮ ᱫᱟᱭᱨᱮ ᱨᱮ ᱟᱞᱮ ᱨᱮ ᱢᱮᱱᱟᱜ ᱞᱮᱭᱟ, ᱟᱨ ᱱᱚᱣᱟ ᱠᱟᱱ ᱜᱮᱭᱟ ᱟᱞᱮᱭᱟᱜ ᱛᱟᱠᱚᱛ, ᱛᱚ ᱯᱷᱤᱨ ᱚᱠᱚᱭ ᱦᱚᱸ ᱵᱟᱠᱚ ᱦᱤᱡᱩᱜ ᱫᱟᱲᱮᱭᱟᱜ ᱠᱟᱱᱟ᱾ ᱛᱚ ᱚᱱᱟ ᱤᱭᱟᱹᱛᱮᱧ ᱢᱮᱱ ᱠᱮᱫᱟ ᱵᱚᱭᱦᱟ ᱠᱚ ᱠᱤ ᱵᱟᱝ, ᱱᱚᱣᱟ ᱛᱷᱚᱲᱟ SPT act ᱨᱮᱭᱟᱜ ᱦᱚᱸ ᱛᱷᱚᱲᱟ ᱜᱟᱱ ᱯᱟᱲᱦᱟᱣ ᱛᱟᱵᱚᱱ ᱯᱮ᱾ ᱫᱚᱥᱨᱤ ᱡᱤᱱᱤᱥ ᱤᱧ ᱢᱮᱱ ᱠᱮᱭᱟ ᱠᱤ ᱡᱟᱭᱜᱟ ᱟᱹᱠᱷᱨᱤᱧᱚᱜ ᱠᱟᱱᱟ ᱜᱚᱴᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ, ᱡᱟᱭᱜᱟ ᱟᱹᱠᱷᱨᱤᱧᱚᱜ ᱠᱟᱱᱟ᱾ ᱚᱱᱟ ᱤᱭᱟᱹᱛᱮ ᱵᱟᱵᱚᱱ ᱪᱤᱠᱟᱹ ᱫᱟᱲᱮᱭᱟᱜ ᱠᱟᱱᱟ ᱠᱤ ᱢᱟᱱ ᱞᱤᱭᱟ ᱛᱷᱚᱲᱟ ᱟᱢᱲᱟ ᱯᱟᱲᱟ ᱨᱮ ᱟᱹᱠᱷᱨᱤᱧ, ᱞᱤᱴᱤ ᱯᱟᱲᱟ ᱨᱮ ᱟᱹᱠᱷᱨᱤᱧ, ᱦᱟᱸᱰᱮ ᱟᱹᱠᱷᱨᱤᱧ, ᱯᱷᱤᱨ ᱱᱚᱰᱮ ᱟᱹᱠᱷᱨᱤᱧ᱾ ᱵᱟᱲᱟᱭ ᱠᱟᱱ ᱜᱮᱭᱟ ᱠᱚ ᱩᱱᱠᱩ ᱦᱚᱸ ᱵᱟᱝ ᱟᱹᱠᱷᱨᱤᱧᱚᱜᱼᱟ, ᱟᱨ ᱟᱵᱚ ᱵᱚᱱ ᱵᱟᱲᱟᱭ ᱠᱟᱱ ᱜᱮᱭᱟ ᱵᱟᱝ ᱟᱹᱠᱷᱨᱤᱧᱚᱜᱼᱟ᱾ ᱢᱮᱱᱠᱷᱟᱱ ᱚᱱᱟ ᱨᱮᱱ ᱫᱚᱥᱤ ᱫᱚ ᱚᱠᱚᱭ ᱠᱟᱱᱟ ᱠᱚ? ᱢᱤᱫᱴᱮᱡ ᱟᱹᱰᱤ ᱢᱟᱨᱟᱝ ᱞᱮᱞᱦᱟ ᱦᱚᱲᱮ ᱢᱮᱛᱟᱣ ᱫᱤᱧᱟ ᱠᱤ ᱵᱟᱹᱵᱩ, ᱩᱱᱠᱩ ᱠᱚ ᱠᱤᱨᱤᱧᱮᱫ ᱠᱷᱟᱱ ᱩᱱᱠᱩᱣᱟᱜ ᱫᱳᱥ ᱦᱚᱸ ᱵᱟᱝ ᱠᱟᱱᱟ, ᱫᱳᱥ ᱫᱚ ᱟᱵᱚᱣᱟᱜ ᱠᱟᱱ ᱜᱮᱭᱟ᱾ ᱪᱩᱸᱠᱤ ᱟᱵᱚ ᱜᱮ ᱵᱟᱵᱚᱱ ᱞᱟᱹᱭ ᱫᱟᱲᱮ ᱠᱟᱣ ᱠᱚᱣᱟ ᱟᱵᱚᱨᱮᱱ ᱦᱚᱲ ᱠᱤ SPT act ᱫᱟᱭᱨᱮ ᱨᱮ ᱢᱮᱱᱟᱢᱟ, ᱚᱱᱟ ᱤᱭᱟᱹᱛᱮ ᱡᱟᱭᱜᱟ ᱡᱚᱢᱤ ᱫᱚ ᱵᱟᱝ ᱟᱹᱠᱷᱨᱤᱧᱟ ᱠᱚ, ᱩᱱᱠᱩ ᱵᱚᱱ ᱢᱟᱱᱟ ᱞᱮᱠᱚ ᱠᱷᱟᱱ ᱠᱚ ᱢᱟᱱᱟ ᱜᱮᱭᱟ᱾ ᱫᱩᱥᱨᱤ ᱡᱤᱱᱤᱥ ᱱᱤᱭᱟᱹ ᱜᱮ ᱟᱯᱮ ᱴᱷᱮᱱ ᱟᱨ ᱢᱤᱫᱴᱮᱡ ᱤᱧ ᱥᱮᱫ ᱠᱷᱚᱱ ᱟᱨᱡᱤᱧ ᱫᱚᱦᱚᱭᱟ ᱠᱤ ᱡᱚ ᱜᱮ ᱵᱚᱭᱦᱟ ᱢᱮᱱᱟᱜ ᱛᱟᱵᱚᱱᱟ, ᱢᱮᱱᱟᱜ ᱯᱮ, ᱫᱟᱭᱟ ᱠᱟᱛᱮ ᱥᱤᱫᱩ ᱠᱟᱹᱱᱩᱣᱟᱜ ᱯᱷᱳᱴᱳ ᱢᱩᱥᱠᱤᱞ ᱥᱮ 20 ᱴᱟᱠᱟ ᱥᱮ 22 ᱴᱟᱠᱟ ᱛᱮ ᱧᱟᱢᱚᱜᱼᱟ, ᱠᱤ ᱟᱯᱱᱟᱨ ᱟᱯᱱᱟᱨ ᱜᱷᱟᱨᱚᱸᱡᱽ ᱨᱮ ᱫᱚᱦᱚᱭ ᱛᱟᱵᱚᱱ ᱯᱮ᱾ ᱡᱚᱛᱚ ᱟᱯᱮᱭᱟᱜ ᱨᱮᱱ ᱪᱟᱸᱫᱳᱣᱟᱜ ᱯᱷᱳᱴᱳ ᱫᱚᱦᱚᱭ ᱯᱮ, ᱚᱠᱚᱭ ᱯᱮ ᱯᱩᱡᱟᱹ ᱠᱟᱱᱟ ᱩᱱᱠᱩᱣᱟᱜ ᱫᱚᱦᱚᱭ ᱯᱮ, ᱢᱮᱱᱠᱷᱟᱱ ᱤᱧ ᱥᱮᱫ ᱠᱷᱚᱱ ᱠᱷᱩᱵ ᱟᱨᱚᱡᱽ ᱠᱤ ᱥᱤᱫᱩ ᱠᱟᱹᱱᱩᱣᱟᱜ ᱢᱤᱫᱴᱮᱡ ᱯᱷᱳᱴᱳ ᱟᱛᱳ ᱚᱲᱟᱜ ᱨᱮ ᱫᱚᱦᱚᱭ ᱛᱟᱵᱚᱱ ᱯᱮ᱾ ᱚᱲᱟᱜ ᱨᱮ ᱠᱚᱢ ᱥᱮ ᱠᱚᱢ ᱫᱚᱦᱚᱭ ᱛᱟᱵᱚᱱ ᱯᱮ᱾ ᱪᱩᱸᱠᱤ ᱚᱱᱟ ᱟᱜᱟᱨ ᱥᱤᱫᱩ ᱠᱟᱹᱱᱩ ᱨᱮ ᱯᱷᱳᱴᱳ ᱟᱯᱮ ᱚᱲᱟᱜ ᱨᱮ ᱛᱟᱦᱮᱱ ᱠᱷᱟᱱ, ᱛᱚ ᱩᱱᱠᱩ ᱟᱱᱮ ᱣᱟᱞᱟ ᱯᱤᱲᱦᱤ ᱟᱯᱮ ᱨᱮᱱ ᱜᱤᱫᱽᱨᱟᱹ ᱠᱚ ᱠᱩᱞᱤᱭᱟ ᱠᱤ ᱜᱚᱜᱚ ᱱᱩᱭ ᱢᱟᱭ ᱡᱤᱥᱟᱥ ᱠᱟᱱ, ᱱᱩᱭ ᱢᱟᱭ ᱥᱨᱤ ᱨᱟᱢ ᱠᱟᱱ, ᱱᱩᱭ ᱢᱟᱭ ᱦᱚᱱᱩᱢᱟᱱ ᱠᱟᱱ, ᱵᱟᱹᱠᱤ ᱠᱟᱱ, ᱢᱮᱱᱠᱷᱟᱱ ᱱᱩᱠᱤᱱ ᱠᱤᱱ ᱚᱠᱚᱭ ᱠᱟᱱᱟ? ᱩᱱᱠᱤᱱ ᱠᱤᱱ ᱠᱩᱞᱤᱭᱟ, ᱟᱨ ᱩᱱᱠᱩ ᱠᱚ ᱠᱩᱞᱤᱭᱟ, ᱛᱚ ᱱᱩᱠᱤᱱ ᱫᱚ ᱥᱤᱫᱩ ᱠᱟᱹᱱᱩ ᱠᱤᱱ ᱛᱟᱦᱮᱸ ᱠᱟᱱᱟ᱾ ᱛᱚᱵᱮ ᱟᱹᱱᱤᱡ ᱜᱮ ᱩᱱᱠᱩ ᱨᱮ ᱟᱨᱦᱚᱸ ᱡᱟᱜᱨᱤᱛᱤ ᱯᱟᱭᱫᱟ ᱤᱫᱤᱜᱼᱟ ᱠᱤ ᱥᱤᱫᱩ ᱠᱟᱹᱱᱩ ᱪᱮᱫ ᱠᱤᱱ ᱪᱤᱠᱟᱹ ᱞᱮᱫᱟ᱾ ᱟᱞᱚᱯᱮ ᱦᱩᱫᱤᱥᱟ ᱥᱤᱫᱩ ᱠᱟᱹᱱᱩ ᱩᱱᱠᱤᱱ ᱠᱤᱱ ᱞᱟᱹᱲᱦᱟᱹᱭ ᱱᱟᱠᱤᱱ ᱜᱚᱡ ᱱᱟᱠᱤᱱ᱾ ᱥᱤᱫᱩ ᱠᱟᱹᱱᱩ ᱛᱟᱹᱠᱤᱱ ᱛᱤᱱ ᱡᱚᱠᱷᱮᱡ ᱠᱤᱱ ᱞᱟᱹᱲᱦᱟᱹᱭ ᱠᱟᱱ ᱛᱟᱦᱮᱱᱟ, ᱦᱟᱡᱟᱨᱚ ᱦᱟᱡᱟᱨ ᱦᱚᱲ ᱠᱚ ᱜᱚᱡ ᱱᱟ, ᱦᱟᱡᱟᱨᱚ ᱦᱟᱡᱟᱨ ᱦᱚᱲ ᱠᱚ ᱜᱚᱡ ᱱᱟ᱾ ᱢᱮᱱᱠᱷᱟᱱ ᱚᱱᱟ ᱦᱟᱡᱟᱨ ᱦᱚᱲ ᱜᱚᱡᱚᱜ ᱨᱮ ᱵᱤᱪ ᱠᱚᱢ ᱟᱵᱚᱨᱮᱱ ᱦᱚᱸ ᱫᱟᱫᱟ ᱯᱟᱨᱫᱟᱫᱟ ᱱᱚᱛᱮ ᱟᱵᱚ ᱥᱮᱫ ᱨᱮᱱ ᱠᱚ ᱛᱟᱦᱮᱸ ᱠᱟᱱᱟ, ᱩᱱᱠᱩ ᱠᱚ ᱜᱚᱡ ᱞᱚᱴᱚᱢ ᱠᱟᱱᱟ᱾ ᱚᱱᱟᱛᱮ ᱦᱩᱫᱤᱥ ᱛᱟᱵᱚᱱ ᱯᱮ, ᱟᱞᱮ ᱫᱚ ᱥᱤᱫᱩ ᱠᱟᱹᱱᱩ ᱨᱮᱱ ᱵᱚᱝᱥᱚᱡᱽ ᱠᱟᱱᱟᱞᱮ᱾ ᱥᱤᱫᱩ ᱠᱟᱹᱱᱩ ᱞᱟᱹᱲᱦᱟᱹᱭ ᱨᱮ ᱟᱞᱮᱭᱟᱜ ᱵᱷᱟᱜᱤᱫᱟᱨᱤ ᱢᱮᱱᱟᱜᱼᱟ᱾ ᱟᱫᱚ ᱚᱱᱟ ᱤᱭᱟᱹᱛᱮ ᱨᱚᱲ ᱨᱮᱭᱟᱜ ᱫᱚ ᱟᱹᱰᱤ ᱰᱷᱮᱨ ᱟᱭᱢᱟ ᱜᱮ ᱛᱟᱦᱮᱸ ᱠᱟᱱᱟ, ᱢᱮᱱᱠᱷᱟᱱ ᱠᱟᱹᱴᱤᱡ ᱢᱟᱪᱷᱟ ᱢᱤᱫᱴᱮᱡ ᱯᱟᱹᱦᱲᱤᱭᱟ ᱵᱚᱭᱦᱟ ᱚᱱᱠᱟ ᱯᱷᱳᱱ ᱛᱮ ᱜᱟᱞᱢᱟᱨᱟᱣ ᱠᱮᱫᱟ᱾ ᱜᱟᱞᱢᱟᱨᱟᱣ ᱛᱟᱭᱚᱢ ᱛᱮᱧ ᱠᱩᱞᱤ ᱠᱮᱫᱮᱭᱟ, ᱫᱟᱫᱟ, ᱤᱧ ᱜᱤᱧ ᱢᱮᱛᱟᱭ ᱠᱟᱱᱟ, ᱪᱮᱫ ᱞᱮᱠᱟ ᱠᱟᱹᱢᱤ ᱠᱚ ᱪᱟᱵᱟ ᱵᱟᱲᱟ ᱠᱮᱫᱟ? ᱟᱫᱚ ᱩᱱᱤ ᱟᱹᱰᱤ ᱥᱚᱦᱚᱡ ᱛᱮᱭ ᱢᱮᱛᱟᱣᱫᱤᱧᱟ ᱠᱤ ᱪᱮᱫ ᱠᱟᱹᱢᱤ ᱞᱮ ᱪᱟᱵᱟᱭᱟ ᱫᱟᱫᱟ? ᱟᱯᱮ ᱜᱮᱯᱮ ᱪᱟᱵᱟ ᱠᱮᱫᱟ ᱥᱮ ᱵᱟᱯᱮ ᱪᱟᱵᱟ ᱠᱮᱫᱟ? ᱟᱞᱮ ᱢᱟ ᱞᱟᱛᱟᱨ ᱠᱷᱚᱱᱟᱜ ᱵᱩᱨᱩ ᱛᱮᱯᱮ ᱞᱟᱜᱟ ᱨᱟᱠᱟᱵ ᱠᱮᱫ ᱞᱮᱭᱟ᱾ ᱟᱫᱚ ᱚᱱᱟ ᱩᱱᱤ ᱠᱟᱛᱷᱟᱭ ᱢᱮᱛᱟᱣᱫᱤᱧ ᱠᱷᱟᱡ ᱤᱧᱟᱹᱜ ᱚᱱᱛᱚᱨ ᱨᱮ ᱟᱹᱰᱤ ᱟᱸᱴ ᱜᱮ ᱜᱟᱰᱟᱣ ᱮᱱᱟ ᱠᱤ ᱟᱵᱚ ᱜᱮ ᱯᱟᱹᱦᱲᱤᱭᱟ ᱵᱚᱭᱦᱟ ᱫᱚ ᱪᱮᱛᱟᱱ ᱥᱮᱫ ᱵᱚᱱ ᱞᱟᱜᱟ ᱨᱟᱠᱟᱵ ᱠᱮᱫᱟ᱾ ᱩᱱᱤ ᱚᱱᱟ ᱠᱟᱛᱷᱟᱭ ᱢᱮᱛᱟᱫᱤᱧᱟ, ᱭᱟᱱᱤ ᱠᱤ ᱩᱱᱤ ᱟᱭᱟᱜ ᱠᱟᱛᱷᱟ ᱫᱚ ᱵᱟᱭ ᱨᱚᱲ ᱮᱫᱟ᱾ ᱚᱠᱚᱭ ᱪᱚ ᱟᱵᱚ ᱥᱟᱱᱛᱟᱞ ᱟᱨ ᱯᱟᱦᱟᱲᱤᱭᱟ ᱨᱮ ᱠᱚ ᱯᱷᱩᱴ ᱯᱟᱭᱫᱟ ᱞᱟᱹᱜᱤᱫ, ᱟᱵᱚ ᱞᱟᱹᱲᱦᱟᱹᱭ ᱦᱚᱪᱚ ᱵᱚᱱ ᱞᱟᱹᱜᱤᱫ ᱱᱚᱣᱟ ᱠᱟᱛᱷᱟ ᱠᱚ ᱫᱚᱦᱚ ᱟᱠᱟᱫᱟ ᱡᱟᱭᱜᱟ ᱡᱟᱭᱜᱟ ᱨᱮ, ᱟᱨ ᱩᱱᱠᱩᱣᱟᱜ ᱢᱚᱱᱮ ᱨᱮ ᱜᱟᱰᱟᱣ ᱠᱟᱱᱟ ᱠᱤ ᱟᱹᱫᱤᱵᱟᱹᱥᱤ ᱜᱮ ᱟᱞᱮ ᱫᱚᱠᱚ ᱞᱟᱜᱟᱣ ᱟᱠᱟᱫ ᱞᱮᱭᱟ᱾ ᱢᱮᱱᱠᱷᱟᱱ ᱤᱧ ᱡᱟᱦᱟᱸ ᱴᱷᱮᱱ ᱜᱮ ᱱᱚᱰᱮ ᱟᱹᱫᱤᱵᱟᱹᱥᱤ ᱟᱨ ᱯᱟᱦᱟᱲᱤᱭᱟ ᱵᱚᱭᱦᱟ ᱢᱮᱱᱟᱜ ᱯᱮ ᱠᱷᱟᱱ, ᱤᱱᱟᱹ ᱦᱩᱫᱤᱥ ᱯᱮ ᱠᱤ SPT act ᱫᱟᱭᱨᱮ ᱨᱮ ᱢᱮᱱᱟᱜ ᱵᱚᱱ ᱠᱷᱟᱱ ᱡᱚᱛᱚ ᱜᱮ ᱟᱹᱫᱤᱵᱟᱹᱥᱤ ᱠᱟᱱᱟ ᱵᱚᱱ, ᱢᱤᱫ ᱦᱟᱥᱟ ᱨᱮᱱ ᱦᱚᱲ ᱠᱟᱱᱟ ᱵᱚᱱ, ᱢᱤᱫ ᱵᱚᱸᱜᱟ ᱵᱩᱨᱩ ᱨᱮᱱ ᱦᱚᱲ ᱠᱟᱱᱟ ᱵᱚᱱ᱾ ᱱᱚᱝᱠᱟᱱ ᱠᱟᱛᱷᱟ ᱛᱮ ᱟᱞᱚ ᱯᱮ ᱪᱟᱞᱟᱜᱼᱟ, ᱛᱟᱠᱤ ᱟᱹᱫᱤᱵᱟᱹᱥᱤ ᱟᱨ ᱯᱟᱦᱟᱲᱤᱭᱟ ᱛᱤᱱ ᱦᱟᱹᱵᱤᱡ ᱢᱤᱫ ᱛᱮᱵᱚᱱ ᱛᱟᱦᱮᱱᱟ, ᱱᱚᱣᱟ ᱡᱚᱞ ᱡᱚᱝᱜᱚᱞ ᱡᱚᱢᱤᱱ ᱚᱠᱚᱭ ᱜᱮ ᱵᱟᱠᱚ ᱞᱟᱲᱟᱣ ᱫᱟᱲᱮᱭᱟᱜᱼᱟ᱾ ᱱᱚᱣᱟ ᱤᱧ ᱫᱟᱣᱟ ᱠᱮ ᱥᱟᱛᱷ ᱤᱧ ᱢᱮᱛᱟ ᱯᱮ ᱠᱟᱱᱟ᱾ ᱟᱫᱚ ᱚᱱᱟ ᱤᱭᱟᱹᱛᱮ ᱟᱥᱟᱢ ᱨᱮ ᱢᱟᱪᱷᱟ ᱞᱟᱛᱟᱨ ᱥᱮᱫ ᱧᱩᱨᱦᱟᱹᱭᱮᱱᱟ, ᱟᱨ ᱥᱚᱢᱚᱭ ᱦᱚᱸ ᱟᱭᱢᱟ ᱢᱮᱱᱟᱜᱼᱟ, ᱵᱚᱠᱛᱟ ᱠᱚ ᱢᱮᱱᱟᱜ ᱠᱚᱣᱟ᱾ ᱟᱫᱚ ᱤᱧᱟᱹᱜ ᱢᱮᱱ ᱫᱚ, ᱤᱧ ᱚᱠᱟᱧ ᱨᱚᱲ ᱠᱮᱫᱟ, ᱚᱱᱟ ᱫᱚ ᱟᱯᱮ ᱨᱮᱱ ᱜᱤᱫᱽᱨᱟᱹ, ᱟᱯᱮ ᱨᱮᱱ ᱜᱤᱫᱽᱨᱟᱹᱣᱟᱜ ᱵᱷᱚᱵᱤᱥ, ᱟᱯᱮᱭᱟᱜ ᱥᱠᱩᱞ ᱟᱨ ᱵᱟᱵᱟ ᱡᱚᱱᱟ ᱠᱚᱦᱚᱸ ᱚᱠᱟ ᱫᱚ ᱜᱚᱜᱚ ᱡᱚᱱᱟ ᱜᱮ ᱠᱟᱹᱢᱤ ᱟᱹᱜᱩᱭᱮᱫᱟ ᱠᱚ, ᱩᱱᱠᱩ ᱠᱚ ᱡᱚᱢ ᱦᱚᱪᱚᱭᱮᱫ ᱵᱚᱱᱟ, ᱩᱱᱠᱩ ᱠᱚ ᱤᱭᱟᱹᱭ ᱠᱟᱱᱟ᱾ ᱚᱱᱟᱛᱮ ᱵᱟᱵᱟ ᱡᱚᱱᱟ ᱦᱚᱸ ᱫᱟᱭ ᱠᱚ ᱞᱮᱠ ᱠᱟᱱᱟ ᱠᱤ ᱛᱟᱠᱤ ᱟᱯᱱᱟᱨᱟᱜ ᱜᱷᱟᱨᱚᱸᱡᱽ ᱟᱵᱚ ᱵᱚᱱ ᱪᱟᱞᱟᱣ᱾ ᱟᱜᱟᱨ ᱡᱩᱫᱤ ᱟᱵᱚ ᱪᱟᱞᱟᱣ ᱵᱚᱱ ᱮᱦᱚᱵ ᱞᱮᱱᱠᱷᱟᱱ ᱢᱤᱫᱴᱮᱱ ᱚᱸᱰᱮ ᱯᱚᱲᱦᱚ ᱪᱮᱫ ᱦᱩᱭᱩᱜᱼᱟ ᱠᱤ ᱜᱚᱜᱚ ᱡᱚᱱᱟ ᱚᱲᱟᱜ ᱨᱮᱠᱚ ᱛᱟᱦᱮᱸ ᱫᱟᱲᱮᱭᱟᱜᱼᱟ᱾ ᱜᱚᱜᱚ ᱡᱚᱱᱟ ᱚᱲᱟᱜ ᱨᱮᱠᱚ ᱛᱟᱦᱮᱸ ᱞᱮᱱᱠᱷᱟᱱ ᱥᱟᱹᱦᱤ ᱥᱚᱢᱚᱭ ᱨᱮᱠᱚ ᱵᱮᱨᱮᱫ ᱫᱟᱲᱮᱭᱟᱜᱼᱟ, ᱥᱟᱹᱦᱤ ᱥᱚᱢᱚᱭ ᱨᱮᱠᱚ ᱫᱟᱜ ᱠᱚ ᱟᱹᱜᱩ ᱫᱟᱲᱮᱭᱟᱜᱼᱟ, ᱜᱤᱫᱽᱨᱟᱹ ᱠᱚ ᱤᱥᱤᱱ ᱵᱟᱥᱟᱝ ᱫᱟᱲᱮᱭᱟᱠᱚᱣᱟ, ᱥᱟᱹᱦᱤ ᱥᱚᱢᱚᱭ ᱨᱮ ᱥᱠᱩᱞ ᱠᱚ ᱠᱩᱞ ᱫᱟᱲᱮᱭᱟᱠᱚᱣᱟ᱾ ᱚᱱᱟ ᱤᱭᱟᱹᱛᱮ ᱟᱵᱚᱨᱮᱱ ᱜᱚᱜᱚ ᱡᱚᱱᱟ ᱟᱵᱚ ᱴᱷᱮᱡ ᱜᱮ ᱠᱚ ᱛᱟᱦᱮᱱᱟ᱾ ᱟᱨ ᱢᱤᱫᱴᱮᱡ ᱡᱤᱱᱤᱥ, ᱟᱵᱚ ᱱᱚᱣᱟ ᱥᱚᱢᱟᱡᱽ ᱛᱟᱞᱟᱨᱮ ᱛᱷᱚᱲᱟ ᱚᱱᱟ ᱥᱤᱵᱩ ᱥᱚᱨᱮᱱ ᱵᱟᱞᱟ ᱚᱱᱟ ᱪᱚᱰᱚᱨ ᱛᱷᱚᱲᱟ ᱡᱟᱹᱥᱛᱤ ᱧᱚᱜ ᱜᱮᱭᱟ᱾ ᱟᱫᱚ ᱤᱧ ᱫᱚ ᱵᱟᱹᱧ ᱢᱟᱱᱟ ᱠᱟᱱᱟ ᱪᱚᱰᱚᱨ, ᱴᱷᱤᱠ ᱜᱮᱭᱟ, ᱢᱟᱱᱟ ᱫᱚ ᱵᱟᱹᱧ ᱢᱟᱱᱟ ᱯᱮᱭᱟ, ᱢᱮᱱᱠᱷᱟᱱ ᱛᱤᱱᱟᱹᱜ ᱜᱟᱱ ᱚᱱᱟ ᱨᱮᱭᱟᱜ ᱛᱷᱚᱲᱟ ᱦᱤᱥᱟᱹᱵ ᱠᱤᱛᱟᱹᱵ ᱦᱚᱸ ᱫᱚᱦᱚᱭ ᱯᱮ᱾ ᱭᱟᱱᱤ ᱠᱤ ᱢᱤᱫ ᱵᱚᱛᱚᱞ ᱨᱮᱭᱟᱜ ᱫᱟᱢ ᱛᱤᱱᱟᱹᱜ ᱠᱟᱱᱟ? ᱢᱤᱫ ᱵᱚᱛᱚᱞ ᱨᱮᱭᱟᱜ ᱫᱟᱢ ᱠᱟᱱᱟ ᱡᱮ ᱟᱜᱟᱨ ᱢᱟᱱᱮ 100 ᱴᱟᱠᱟ ᱠᱟᱱᱟ, 80 ᱴᱟᱠᱟ ᱠᱟᱱᱟ, 60 ᱴᱟᱠᱟ ᱠᱟᱱᱟ, ᱟᱜᱟᱨ ᱢᱟᱱ ᱞᱤᱭᱟ ᱚᱱᱟ 60 ᱴᱟᱠᱟ ᱠᱟᱱ ᱠᱷᱟᱱ, ᱠᱟᱹᱴᱤᱡ ᱨᱚᱲ ᱠᱮᱫᱟ, 60 ᱴᱟᱠᱟ ᱜᱮ ᱟᱜᱟᱨ ᱵᱟᱧᱪᱟᱜ ᱠᱟᱱ ᱠᱷᱟᱱ, ᱭᱟᱱᱤ ᱠᱤ 60 ᱴᱟᱠᱟ ᱦᱟᱹᱴᱤᱭᱟᱹ ᱯᱤᱪᱷᱮᱢ ᱧᱩᱭ ᱠᱷᱟᱡ ᱪᱟᱨ ᱦᱟᱹᱴᱤᱭᱟᱹ ᱦᱩᱭᱩᱜ ᱠᱟᱱᱟ, 60 60 ᱛᱮ 200 ᱜᱟᱱ ᱴᱟᱠᱟ ᱦᱩᱭᱩᱜ ᱠᱟᱱᱟ, 150 ᱜᱟᱱ ᱴᱟᱠᱟ ᱦᱩᱭᱩᱜ ᱠᱟᱱᱟ᱾ ᱚᱱᱟ ᱛᱮᱜᱮ ᱟᱢ ᱨᱮᱱ ᱜᱚᱜᱚ ᱡᱚᱱᱟ ᱞᱟᱹᱜᱤᱫ ᱵᱞᱟᱣᱩᱡᱽ ᱟᱜᱟᱨᱮᱢ ᱠᱤᱨᱤᱧᱮᱫ ᱠᱟᱱ